ᱯᱷᱟᱭᱱᱟᱞᱤ ᱧᱮᱞ ᱫᱟᱲᱮᱭᱟᱜ ᱠᱟᱱᱟ ᱯᱮ ᱯᱩᱨᱟᱹ ᱡᱚᱢ ᱧᱩ ᱨᱮᱱᱟᱜ ᱫᱚᱠᱟᱱ ᱪᱮᱠᱟ ᱠᱚ ᱛᱮᱭᱟᱨ ᱫᱟ᱾ ᱟᱨ ᱛᱚ ᱜᱟᱭᱤᱥ, ᱧᱮᱞᱮᱫ ᱞᱮᱭᱟ ᱯᱮ ᱱᱚᱝᱠᱟ ᱧᱩᱛ ᱨᱮᱞᱮ ᱢᱚᱰᱷᱟᱣ ᱠᱟᱱᱟ ᱟᱨ ᱧᱤᱫᱟᱹ ᱞᱮ ᱢᱚᱰᱷᱟᱣ ᱠᱟᱱᱟ, ᱧᱮᱞ ᱫᱟᱲᱮᱭᱟᱞᱮ ᱠᱟᱱᱟ ᱯᱮ᱾ ᱟᱨ ᱞᱩᱸᱰᱩ ᱞᱩᱸᱰᱩᱧ ᱵᱮᱸᱜᱮᱫ ᱤᱫᱤᱭᱮᱫᱟ, ᱛᱚ ᱵᱟᱹᱧ ᱧᱮᱧᱮᱞ ᱠᱟᱱᱟ᱾ ᱛᱚ ᱛᱟᱭᱱᱚᱢ ᱨᱮ ᱟᱨᱦᱚᱸ ᱦᱚᱲ ᱢᱮᱱᱟᱜ ᱠᱚᱣᱟ᱾ ভগবান যারা মহাপুরুষ, এরা মানুষ্য গুরু, মানুষের গর্ভে জন্মগ্রহণ করেছে। অযোনি সযোনি সংস্কার, এই হচ্ছে মানুষের তিন প্রকার, মানুষ তিন প্রকার। তাহলে মানুষ চিনলাম না, কোনো কাউকে ডেকে জিজ্ঞাসা করলাম না, এই না ভোগে জন্ম হয়ে আমি মানুষ চিনলাম। এবার গুরু মশাই কি বলছেন? যারে বলে পেলে পেলে। ᱟᱨ ᱱᱚᱝᱠᱟ ᱢᱮᱞᱟ ᱨᱮᱞᱮ ᱫᱟᱬᱟᱱ ᱠᱟᱱᱟᱞᱮ, ᱟᱨ ᱢᱮᱞᱟ ᱜᱮᱞᱮ ᱦᱮᱡ ᱮᱱᱟ ᱧᱤᱫᱟᱹ ᱧᱩᱛ᱾ ᱧᱮᱞ ᱫᱟᱲᱮᱭᱟᱞᱮ ᱠᱟᱱᱟ ᱯᱮ, ᱟᱨ ᱛᱟᱭᱱᱚᱢ ᱨᱮ ᱩᱱᱠᱩ, ᱛᱚ ᱩᱱᱠᱩ ᱫᱚ ᱟᱹᱰᱤ ᱥᱟᱺᱜᱤᱧ ᱨᱮ ᱢᱮᱱᱟᱜ ᱠᱚᱣᱟ, ᱟᱨ ᱵᱟᱨ ᱦᱚᱲ, ᱠᱷᱟᱹᱞᱤ ᱵᱟᱨ ᱦᱚᱲ ᱢᱮᱱᱟᱜ ᱞᱤᱧᱟᱹ ᱢᱤᱫ ᱥᱚᱸᱜᱮ ᱛᱮ, ᱟᱨ ᱩᱱᱠᱩ ᱫᱚ ᱢᱟᱱᱮ ᱛᱟᱭᱱᱚᱢ ᱥᱮᱫ ᱨᱮ ᱢᱮᱱᱟᱜ ᱠᱚᱣᱟ᱾ ᱟᱨ ᱱᱩᱠᱩ ᱱᱚᱰᱮ ᱧᱮᱞ ᱫᱟᱲᱮ ᱠᱚ ᱠᱟᱱᱟ ᱯᱮ ᱯᱟᱹᱴᱤ ᱚᱵᱷᱤᱡᱤᱛ᱾ ᱦᱮᱸ, ᱡᱟᱹᱥᱛᱤ ᱧᱚᱜ ᱜᱮ᱾ ᱦᱟᱯᱳᱭ ᱟᱫᱚ ᱪᱟᱞᱟᱜ ᱜᱮ᱾ ᱧᱮᱞ ᱫᱟᱲᱮᱭᱟᱜ ᱠᱟᱱᱟ ᱯᱮ ᱯᱩᱨᱟᱹ ᱡᱚᱢ ᱧᱩ ᱨᱮᱱᱟᱜ ᱫᱚᱠᱟᱱ ᱪᱮᱠᱟ ᱠᱚ ᱛᱮᱭᱟᱨ ᱫᱟ᱾ ᱟᱨ ᱯᱮ ᱧᱮᱞᱮᱫ ᱠᱚᱣᱟ ᱠᱟᱡᱟᱠ ᱠᱚ ᱡᱚᱢ ᱫᱟ ᱟᱨ ᱵᱮᱱᱟᱣ ᱫᱟᱠᱚ᱾ ᱱᱚᱝᱠᱟ ᱯᱩᱨᱟᱹ ᱢᱮᱞᱟ ᱨᱮ ᱵᱷᱤᱲ ᱞᱟᱜᱟᱣ ᱠᱟᱱᱟ ᱟᱨ ᱟᱹᱰᱤ ᱟᱸᱴ ᱜᱮ ᱵᱷᱤᱲ ᱞᱟᱜᱟᱣ ᱠᱟᱱᱟ᱾ ᱱᱚᱝᱠᱟ ᱢᱩᱜᱽᱞᱟᱭ ᱠᱚ ᱫᱚᱠᱟᱱ ᱠᱟᱫᱟ, ᱧᱮᱞ ᱫᱟᱲᱮᱭᱟᱜ ᱠᱟᱱᱟ ᱯᱮ᱾ ᱦᱮᱸ, ᱪᱟᱞᱟᱜ ᱜᱮᱭᱟᱵᱚᱱ ᱯᱚᱨᱮᱛᱮ, ᱦᱟᱱᱮ ᱟᱢ ᱡᱩᱫᱤ ᱫᱚᱠᱟᱱ ᱠᱷᱟᱱ᱾ ᱯᱨᱚᱪᱩᱨ ᱵᱷᱤᱲ ᱞᱟᱜᱟᱣ ᱠᱟᱱᱟ ᱵᱷᱟᱹᱭ, ᱵᱟᱲᱟᱭ ᱧᱟᱢ ᱫᱟᱲᱮᱭᱟᱜ ᱠᱟᱱ ᱜᱮᱭᱟ ᱯᱮ᱾ ᱱᱚᱝᱠᱟ ᱜᱤᱫᱽᱨᱟᱹ ᱜᱟᱛᱮᱭᱟᱜ ᱯᱮ ᱧᱮᱞ ᱫᱟᱲᱮᱭᱟᱜ ᱠᱟᱱᱟ, ᱯᱩᱨᱟᱹ ᱵᱷᱤᱲ ᱞᱟᱜᱟᱣ ᱠᱟᱱᱟ ᱱᱚᱰᱮ᱾ ᱟᱨ ᱦᱟᱱᱟ ᱥᱟᱭᱤᱰ ᱨᱮᱫᱚ ᱦᱟᱺᱰᱤ ᱵᱷᱟᱹᱴᱤ ᱠᱟᱱᱟ, ᱟᱨ ᱱᱚᱰᱮ ᱜᱤᱫᱽᱨᱟᱹ ᱠᱚ ᱫᱩᱲᱩᱵ ᱠᱟᱱᱟ᱾ ᱛᱤᱱᱟᱹᱜ ᱠᱟᱛᱮ ᱠᱚ ᱦᱟᱛᱟᱣᱟ? ᱟᱨ ᱚᱱᱠᱟ ᱪᱟᱞᱟᱣᱱᱟᱭ ᱫᱮᱵᱽᱱᱟᱛᱷ, ᱯᱮ ᱧᱮᱞ ᱫᱟᱲᱮᱭᱟᱭ ᱠᱟᱱᱟ, ᱦᱟᱹᱱᱤ ᱦᱟᱱᱮ ᱫᱮᱡᱚᱜ ᱠᱟᱱᱟᱭ᱾ ᱜᱤᱫᱽᱨᱟᱹ ᱜᱟᱛᱮᱜ ᱯᱮ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱢᱚᱡᱽ ᱟᱨ ᱛᱤᱱᱟᱹᱜ ᱢᱚᱡᱽ᱾ ᱛᱚ ᱤᱧ ᱫᱚ ᱱᱚᱰᱮ ᱜᱮ ᱢᱤᱱᱟᱹᱧᱟ᱾ ᱦᱟᱱᱮ ᱦᱟᱱᱟ ᱟᱲᱮ ᱛᱮ ᱧᱮᱞᱮ ᱠᱟᱱᱟ ᱯᱮ, ᱩᱫᱩᱜ ᱠᱟᱱᱟᱭ᱾ ᱦᱟᱱᱮ ᱡᱚᱨᱟ᱾ ᱛᱚ ᱛᱤᱱᱟᱹᱜ ᱢᱚᱡᱟᱭ ᱵᱩᱡᱷᱟᱹᱣ ᱫᱟᱭ, ᱵᱟᱲᱟᱭ ᱫᱟᱲᱮᱭᱟᱜ ᱠᱟᱱ ᱜᱮᱭᱟ ᱯᱮ᱾ ᱠᱟᱡᱟᱠ ᱥᱴᱮᱡᱽ ᱦᱤᱞᱟᱹᱜ ᱠᱟᱱᱟ᱾ ᱟᱨ ᱦᱳᱭ ᱯᱮ ᱧᱮᱞᱮᱫ ᱠᱚᱣᱟ ᱱᱩᱠᱩ, ᱚᱸᱰᱮ ᱵᱟᱹᱵᱩ ᱯᱮ ᱧᱮᱞᱮ ᱠᱟᱱᱟ᱾ ᱟᱨ ᱚᱸᱰᱮ ᱥᱟᱹᱠᱤᱞᱟ᱾ ᱱᱚᱝᱠᱟ ᱵᱟᱹᱦᱩ ᱯᱮ ᱧᱮᱞᱮ ᱠᱟᱱᱟ, ᱚᱸᱰᱮ ᱯᱮ ᱧᱮᱞᱮ ᱠᱟᱱᱟ, ᱢᱳᱜᱽᱞᱟᱭᱮ ᱡᱚᱢ ᱫᱟ᱾ ᱟᱨ ᱚᱸᱰᱮ ᱥᱩᱨᱢᱤᱞᱟ ᱯᱮ ᱧᱮᱞᱮ ᱠᱟᱱᱟ, ᱦᱟᱱᱮ ᱚᱸᱰᱮ ᱥᱤᱣᱞᱤ, ᱟᱨ ᱚᱸᱰᱮ ᱯᱨᱚᱛᱤᱢᱟ, ᱟᱨ ᱱᱚᱸᱰᱮ ᱨᱟᱱᱤ, ᱟᱨ ᱱᱚᱸᱰᱮ ᱫᱮᱵᱽᱱᱟᱛᱷ, ᱟᱨ ᱱᱚᱸᱰᱮ ᱚᱵᱷᱤᱡᱤᱛ᱾ ᱟᱨ ᱱᱚᱝᱠᱟ ᱪᱟᱣᱢᱤᱱ ᱱᱤᱭᱟᱹ ᱫᱚ, ᱟᱨ ᱱᱤᱭᱟᱹ ᱫᱚ ᱢᱳᱜᱽᱞᱟᱭ, ᱱᱚᱣᱟ ᱦᱚᱸ ᱢᱳᱜᱽᱞᱟᱭ, ᱱᱤᱭᱟᱹ ᱦᱚᱸ ᱢᱳᱜᱽᱞᱟᱭ, ᱱᱤᱭᱟᱹ ᱦᱚᱸ ᱢᱳᱜᱽᱞᱟᱭ, ᱱᱤᱭᱟᱹ ᱦᱚᱸ ᱢᱳᱜᱽᱞᱟᱭ, ᱦᱟᱱᱟ ᱦᱚᱸ ᱢᱳᱜᱽᱞᱟᱭ, ᱦᱟᱱᱟ ᱦᱚᱸ ᱢᱳᱜᱽᱞᱟᱭ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱯᱮ᱾ ᱟᱨ ᱱᱚᱸᱰᱮ ᱯᱮ ᱧᱮᱞ ᱫᱟᱲᱮᱭᱟᱜ ᱠᱟᱱᱟ, ᱞᱟᱹᱲᱦᱟᱹᱭᱚᱜ ᱠᱟᱱᱟ ᱠᱚ, ᱦᱟᱺᱰᱤ ᱧᱩ ᱵᱚ ᱞᱟᱹᱲᱦᱟᱹᱭ ᱠᱟᱱᱟ᱾